ᱛᱤᱱᱟᱹᱜ ᱥᱟᱺᱜᱤᱧ ᱠᱚᱨᱮ ᱠᱷᱚᱱ ᱠᱚ ᱦᱮᱡ ᱟᱠᱟᱱᱟ, ᱢᱟᱱᱮ ᱡᱚᱛᱚ ᱠᱷᱚᱱ ᱥᱟᱺᱜᱤᱧ ᱠᱚ ᱚᱠᱚᱭ ᱠᱚ ᱞᱟᱹᱭ ᱛᱟᱵᱚᱱᱟ? ᱱᱚᱰᱮ ᱠᱷᱚᱱᱟᱜ ᱛᱤᱱᱟᱹᱜ ᱠᱤᱞᱳᱢᱤᱴᱟᱨ ᱰᱤᱥᱴᱮᱱᱥ ᱥᱟᱺᱜᱤᱧ ᱠᱟᱱᱟ? ᱨᱚᱵᱤ, ᱛᱤᱱᱟᱹᱜ ᱠᱤᱞᱳᱢᱤᱴᱟᱨ ᱵᱟᱹᱵᱩ? ᱫᱩᱲᱩᱵ ᱠᱟᱛᱮ ᱞᱟᱹᱭ ᱢᱮ᱾ ᱰᱷᱮᱝᱠᱟᱱᱟᱞ ᱠᱷᱚᱱ, ᱟᱹᱰᱤ ᱱᱟᱯᱟᱭ, ᱮᱴᱟᱜ ᱰᱤᱥᱴᱨᱤᱠᱴ᱾ ᱟᱨ ᱢᱟᱹᱭ ᱵᱤᱴᱤ ᱠᱚ, ᱩᱱᱤ ᱡᱚᱛᱚ ᱠᱷᱚᱱ ᱦᱩᱰᱤᱧ ᱜᱤᱫᱽᱨᱟᱹ, ᱢᱟᱥᱮ ᱫᱮᱠᱷᱟᱣ ᱧᱚᱜ ᱢᱮ, ᱪᱮᱫ ᱧᱩᱛᱩᱢ ᱵᱤᱴᱤ ᱧᱩᱛᱩᱢ? ᱛᱤᱸᱜᱩᱱ ᱢᱮ᱾ ᱡᱚᱢᱩᱱᱟ ᱴᱩᱰᱩ᱾ ᱵᱟᱥ, ᱫᱩᱲᱩᱵ ᱢᱮ᱾ ᱛᱤᱱᱟᱹᱜ ᱠᱞᱟᱥ ᱨᱮᱢ ᱚᱞᱚᱜ ᱠᱟᱱᱟ? ᱫᱤᱠᱩ ᱛᱮ ᱥᱠᱩᱞ ᱨᱮ ᱛᱤᱱᱟᱹᱜ ᱨᱮᱢ ᱚᱞᱚᱜ ᱠᱟᱱᱟ? ᱳ, ᱪᱚᱛᱩᱨᱛᱷᱚ᱾ ᱟᱨ ᱦᱩᱰᱤᱧ ᱜᱤᱫᱽᱨᱟᱹ ᱵᱟᱹᱱᱩᱜ ᱯᱮᱭᱟ? ᱚᱠᱚᱭ ᱠᱚᱯᱮ ᱠᱚᱞᱮᱡᱮᱜᱼᱟ ᱱᱤᱛᱚᱜ, ᱛᱤ ᱛᱩᱞ ᱯᱮ᱾ ᱵᱟᱠᱷᱟᱱ ᱯᱮ ᱠᱚᱞᱮᱡᱽ ᱵᱷᱟᱜᱟᱣ ᱟᱠᱟᱱᱟ᱾ ᱟᱨ ᱵᱚᱭᱚᱥ ᱢᱮᱱᱟᱜ ᱜᱮᱭᱟ᱾ ᱵᱟᱵᱚ ᱞᱟᱡᱟᱜᱼᱟ᱾ ᱟᱞᱚ ᱯᱮ ᱞᱟᱡᱟᱜᱼᱟ᱾ ᱟᱹᱰᱤ ᱱᱟᱯᱟᱭ᱾ ᱴᱷᱤᱠ, ᱦᱳᱭ᱾ ᱟᱨ ᱚᱠᱚᱭ ᱠᱚ ᱢᱮᱴᱨᱤᱠ ᱵᱟᱯᱮ ᱯᱟᱥ ᱟᱠᱟᱜᱼᱟ ᱟᱨ ᱯᱟᱥ ᱥᱟᱱᱟᱭᱮᱫ ᱯᱮᱭᱟ ᱟᱯᱮ ᱠᱚ, ᱦᱮᱸ ᱪᱮ? ᱴᱷᱤᱠ, ᱚᱱᱟ ᱦᱚᱸ ᱫᱚᱦᱚᱭ ᱯᱮ᱾ ᱟᱨ ᱡᱟᱦᱟᱸᱭ ᱠᱚ ᱢᱮᱴᱨᱤᱠ ᱯᱟᱥ ᱥᱟᱱᱟᱭᱮᱫ ᱯᱮᱭᱟ ᱟᱨ ᱵᱟᱯᱮ ᱯᱟᱥ ᱟᱠᱟᱜᱼᱟ ᱟᱨ ᱯᱟᱥ ᱥᱟᱱᱟᱭᱮᱫ ᱯᱮᱭᱟ, ᱯᱟᱥ ᱠᱟᱛᱮ ᱫᱚ ᱪᱟᱞᱟᱜ ᱥᱟᱱᱟᱭᱮᱫ ᱯᱮᱭᱟ, ᱥᱟᱨ ᱛᱤᱠᱤᱱ ᱥᱟᱞᱟᱜ ᱛᱚᱞᱟᱥ ᱯᱮ, ᱥᱤᱥᱴᱮᱢ ᱢᱮᱱᱟᱜᱼᱟ ᱱᱟᱦᱟᱜ, ᱯᱟᱥ ᱟᱵᱚᱱ᱾ ᱫᱤᱠᱩ ᱛᱮᱭᱟᱜ ᱠᱟᱛᱷᱟᱧ ᱜᱟᱞᱢᱟᱨᱟᱣ ᱠᱟᱱᱟ, ᱟᱵᱚ ᱛᱮ ᱚᱱᱟ ᱯᱟᱥ ᱜᱮᱭᱟ, ᱦᱮᱸ ᱪᱮ? ᱟᱨ ᱚᱞᱪᱤᱠᱤ ᱛᱮ ᱡᱟᱦᱟᱸ ᱯᱮ ᱚᱞᱚᱜ ᱠᱟᱱ ᱫᱚ, ᱪᱮᱫ ᱞᱮᱠᱟ ᱨᱮᱯᱮ ᱨᱟᱹᱥᱠᱟᱹᱭᱮᱱᱟ, ᱤᱧ ᱢᱟ ᱟᱹᱰᱤ ᱦᱟᱦᱟᱲᱟᱧ ᱵᱩᱡᱷᱟᱹᱣ ᱮᱫᱟ᱾ ᱵᱟᱠᱷᱟᱱ ᱱᱚᱣᱟ ᱚᱞᱪᱤᱠᱤ ᱚᱞᱚᱜ ᱫᱚ ᱟᱹᱰᱤ ᱡᱳᱨ ᱠᱚᱥᱴᱚᱣᱟ᱾ ᱱᱚᱰᱮ ᱟᱯᱮ ᱚᱲᱟᱜ ᱠᱷᱚᱱᱟᱜ ᱱᱚᱰᱮ ᱦᱤᱡᱩᱜ ᱫᱷᱟᱹᱵᱤᱡ ᱛᱮ 50ᱴᱤ ᱨᱚᱲ ᱟᱸᱡᱚᱢᱚᱜᱼᱟ᱾ ᱤᱵᱷᱮᱱ ᱚᱠᱚᱭ ᱫᱚ ᱟᱭᱳ ᱵᱟᱵᱟ ᱦᱚᱸᱠᱚ ᱥᱟᱯᱳᱨᱴ ᱯᱮ, ᱵᱚᱭᱦᱟ ᱠᱚ ᱥᱟᱯᱳᱨᱴ ᱯᱮ ᱪᱮ ᱵᱟᱠᱚ ᱥᱟᱯᱳᱨᱴ ᱯᱮᱭᱟ, ᱵᱟᱠᱷᱟᱱ ᱟᱹᱛᱩ ᱠᱚᱨᱮ ᱠᱚ ᱦᱚᱭᱛᱳ ᱵᱟᱠᱚ ᱥᱟᱯᱳᱨᱴ ᱯᱮᱭᱟ᱾ ᱡᱩᱫᱤ ᱠᱚ ᱥᱟᱯᱳᱨᱴ ᱯᱮᱭᱟ, ᱟᱨᱦᱚᱸ ᱜᱟᱛᱮ ᱠᱚ ᱮᱢᱟᱱ ᱠᱚ ᱟᱨᱦᱚᱸ ᱟᱹᱰᱤ ᱞᱮᱠᱟᱱ ᱠᱟᱛᱷᱟ ᱠᱚ ᱨᱚᱲ ᱫᱟᱲᱮᱭᱟᱜᱼᱟ, ᱢᱮᱛᱟ ᱯᱮᱭᱟ᱾ ᱱᱚᱝᱠᱟ ᱯᱮ ᱯᱷᱮᱥ ᱮᱫᱼᱟ ᱪᱮ ᱵᱟᱝᱟ? ᱥᱟᱹᱨᱤ ᱠᱟᱛᱷᱟ ᱞᱟᱹᱭ ᱯᱮ᱾ ᱦᱩᱭᱩᱜ ᱠᱟᱱᱟ ᱪᱮ? ᱱᱚᱣᱟ ᱜᱮ ᱟᱵᱚᱣᱟᱜ ᱯᱚᱡᱤᱴᱤᱵᱷ᱾ ᱱᱚᱣᱟ ᱜᱮ ᱟᱵᱚᱣᱟᱜ ᱯᱚᱡᱤᱴᱤᱵᱷ᱾ ᱛᱤᱱᱟᱹᱜ ᱦᱚᱲ ᱠᱚ ᱵᱤᱨᱳᱫᱷ ᱢᱮᱭᱟ, ᱩᱱᱟᱹᱜ ᱯᱚᱡᱤᱴᱤᱵᱷ᱾ ᱞᱮᱠᱤᱱ ᱦᱟᱨ ᱛᱤᱥ ᱦᱚᱸ ᱟᱞᱚᱯᱮ ᱢᱟᱱᱟᱣᱟ᱾ ᱦᱟᱨ ᱛᱤᱥ ᱦᱚᱸ ᱟᱞᱚᱯᱮ ᱢᱟᱱᱟᱣᱟ᱾ ᱦᱮᱢᱟᱞ ᱵᱩᱨᱩ ᱠᱷᱚᱱᱟᱜ ᱜᱟᱰᱟ ᱟᱬᱜᱚᱭᱮᱱᱟ, ᱛᱤᱱᱟᱹᱜ ᱰᱷᱚᱰᱟ ᱰᱷᱤᱯᱟᱹ, ᱫᱷᱤᱨᱤ ᱵᱩᱨᱩᱭ ᱧᱟᱢ ᱠᱮᱜᱼᱟ, ᱮᱱ ᱨᱮᱦᱚᱸ ᱫᱚᱨᱭᱟ ᱨᱮ ᱪᱟᱞᱟᱣ ᱠᱟᱛᱮ ᱢᱮᱥᱟᱭᱮᱱᱟ ᱪᱮ? ᱚᱱᱟ ᱢᱮᱱᱛᱮ ᱱᱤᱛᱚᱜ ᱚᱱᱟ ᱜᱟᱝ ᱱᱟᱹᱭ ᱠᱚ ᱡᱚᱦᱟᱨᱟᱜ ᱠᱟᱱᱟ᱾ ᱦᱮᱸ ᱪᱮ? ᱢᱤᱫᱴᱟᱝ ᱫᱷᱤᱨᱤ ᱦᱩᱴᱩ ᱠᱚᱴᱮᱡ ᱠᱚᱴᱮᱡ ᱛᱮ, ᱠᱚᱴᱮᱡ ᱠᱚᱴᱮᱡ ᱛᱮ ᱢᱩᱨᱛᱤ ᱞᱮᱠᱟ ᱠᱚ ᱵᱮᱱᱟᱣ ᱠᱮᱫᱮᱭᱟ ᱟᱨ ᱠᱚ ᱡᱚᱦᱟᱨᱟᱭ ᱠᱟᱱᱟ ᱱᱤᱛᱚᱜ᱾ ᱠᱚᱴᱮᱡ ᱮ ᱥᱟᱦᱟᱣ ᱞᱮᱜᱼᱟ ᱢᱮᱱᱛᱮ ᱜᱮ ᱥᱮ ᱠᱚ ᱡᱚᱦᱟᱨᱟᱭ ᱠᱟᱱᱟ, ᱪᱤᱱᱤ ᱛᱮ, ᱢᱟᱹᱨᱛᱩᱞ ᱛᱮ, ᱦᱮᱸ ᱪᱮ? ᱚᱱᱮ ᱚᱱᱠᱟ ᱜᱮ᱾ ᱤᱧ ᱫᱚ ᱱᱤᱛ ᱠᱷᱚᱱ ᱫᱚ ᱵᱟᱝᱟ, ᱤᱧ ᱠᱞᱟᱥ 9 ᱠᱷᱚᱱᱤᱧ ᱢᱟᱪᱮᱫ ᱟᱠᱟᱱᱟ᱾ ᱠᱚᱞᱮᱡᱽ ᱜᱤᱫᱽᱨᱟᱹ ᱠᱚ ᱥᱮᱬᱟ ᱠᱚᱧ ᱯᱟᱲᱦᱟᱣ ᱠᱚ ᱛᱟᱦᱮᱸᱫ᱾ ᱩᱱ ᱡᱚᱦᱚᱜ ᱱᱚᱝᱠᱟ ᱜᱮᱠᱚ ᱦᱤᱡᱩᱜ ᱛᱟᱦᱮᱸᱫ, ᱥᱠᱩᱞ ᱠᱷᱚᱱ ᱠᱚ ᱦᱤᱡᱩᱜᱼᱟ, ᱦᱳᱥᱴᱮᱞ ᱠᱚᱨᱮ ᱠᱷᱚᱱ ᱠᱚ ᱦᱤᱡᱩᱜ ᱛᱟᱦᱮᱸᱫ, ᱤᱧ ᱚᱲᱟᱜ ᱠᱚ ᱦᱤᱡᱩᱜᱼᱟ, ᱠᱚ ᱵᱚᱞᱚᱜ ᱛᱟᱦᱮᱸᱫ᱾ ᱩᱱᱠᱩ ᱱᱟᱱᱟ ᱦᱩᱱᱟᱹᱨ ᱨᱚᱲ ᱠᱚ ᱟᱸᱡᱚᱢ ᱞᱮᱫ ᱛᱟᱦᱮᱸᱫ᱾ ᱨᱟᱜ ᱨᱟᱜ ᱛᱮᱠᱚ ᱦᱤᱡᱩᱜ ᱛᱟᱦᱮᱸᱫ᱾ ᱠᱩᱲᱤ ᱠᱚ ᱨᱟᱜ ᱨᱟᱜ ᱛᱮ ᱤᱧ ᱴᱷᱮᱱ ᱠᱚ ᱢᱮᱱᱟ ᱠᱚ, "ᱥᱟᱨ, ᱱᱚᱝᱠᱟ ᱱᱚᱝᱠᱟ ᱠᱚ ᱢᱮᱛᱟᱞᱮ ᱠᱟᱱᱟ ᱡᱮ ᱟᱯᱮ ᱫᱚ ᱥᱩᱱᱫᱚᱨ ᱥᱟᱨ ᱴᱷᱮᱱ ᱯᱮ ᱡᱟᱶᱟᱭᱚᱜ ᱠᱟᱱᱟ ᱡᱚᱛᱚ, ᱟᱯᱮ ᱫᱚ ᱜᱤᱫᱽᱨᱟᱹ ᱥᱩᱱᱫᱚᱨ ᱥᱟᱨ ᱫᱚ ᱵᱮᱠᱟᱨᱮᱫ ᱠᱚᱣᱟ", ᱱᱚᱝᱠᱟ ᱱᱚᱝᱠᱟ ᱟᱹᱰᱤ ᱠᱤᱪᱷᱩ ᱠᱚ ᱨᱚᱲ ᱛᱟᱦᱮᱸᱫ᱾ ᱡᱚᱛᱚ ᱠᱚ ᱥᱟᱦᱟᱣ ᱠᱟᱜᱼᱟ, ᱨᱟᱜ ᱠᱚ ᱞᱟᱹᱭᱟ ᱠᱚ, ᱢᱮᱱᱟ ᱠᱚ, "ᱛᱮᱦᱮᱧ ᱥᱟᱨ ᱟᱹᱵᱤᱱᱟᱜ ᱠᱟᱛᱷᱟ ᱟᱸᱡᱚᱢ ᱠᱟᱛᱮ ᱟᱞᱮ ᱵᱟᱛᱟᱣ ᱠᱟᱛᱮ ᱞᱮ ᱦᱤᱡᱩᱜ ᱠᱟᱱᱟ, ᱢᱤᱫᱴᱟᱝ ᱜᱮ ᱥᱟᱨ ᱦᱩᱭᱩᱜ ᱢᱟ, ᱥᱩᱱᱟᱢ ᱞᱮ ᱚᱨᱡᱚᱱᱟ ᱵᱟᱠᱷᱟᱱ ᱵᱚᱫᱱᱟᱢ ᱞᱮ ᱚᱨᱡᱚᱱᱟ, ᱡᱟᱦᱟᱱᱟᱜ ᱜᱮ ᱦᱩᱭᱩᱜ ᱢᱟ᱾" ᱱᱚᱣᱟ ᱠᱟᱛᱷᱟ ᱫᱚ ᱩᱱᱤ ᱠᱩᱲᱤ ᱜᱤᱫᱽᱨᱟᱹᱭ ᱢᱮᱱ ᱞᱮᱜᱼᱟ, ᱜᱩᱨᱩᱵᱟᱨᱤ ᱥᱚᱨᱫᱟᱨ, ᱢᱩᱰᱟᱹ ᱠᱩᱲᱤ ᱜᱤᱫᱽᱨᱟᱹ ᱠᱟᱱᱟᱭ᱾ ᱱᱚᱰᱮ ᱞᱟᱲᱠᱟ ᱢᱩᱰᱟᱹ ᱠᱚ ᱢᱮᱱᱟᱜ ᱠᱟᱜ ᱯᱮᱭᱟ? ᱡᱚᱴᱟᱣ ᱠᱚᱯᱮ᱾ ᱢᱩᱰᱟᱹ ᱠᱩᱲᱤ ᱜᱤᱫᱽᱨᱟᱹ ᱠᱟᱱᱟᱭ, ᱜᱩᱨᱩᱵᱟᱨᱤ ᱥᱚᱨᱫᱟᱨ᱾ ᱩᱱᱤ ᱫᱚ ᱚᱞᱪᱤᱠᱤ ᱥᱴᱩᱰᱮᱱᱴᱥ ᱤᱭᱩᱱᱤᱭᱚᱱ ᱨᱤᱱᱤᱡ ᱞᱤᱰᱟᱨ ᱮ ᱛᱟᱦᱮᱸ ᱠᱟᱱᱟ, ᱠᱩᱲᱤ᱾ ᱢᱟᱱᱮ ᱡᱟᱦᱟᱸ ᱨᱮ ᱨᱮᱞᱤ ᱯᱷᱮᱞᱤ ᱦᱩᱭᱩᱜᱼᱟ, ᱫᱮᱞᱟ ᱵᱚᱱ ᱥᱮᱱᱚᱜᱼᱟ᱾ ᱩᱱᱤ ᱢᱟᱲᱟᱝ ᱮ ᱪᱟᱹᱠᱨᱤ ᱠᱮᱜᱼᱟ, ᱟᱹᱛᱩ ᱵᱟᱹᱨᱩᱰᱤ, ᱡᱟᱢᱫᱟ ᱵᱞᱚᱠ, ᱢᱚᱭᱩᱨᱵᱷᱚᱸᱡᱽ᱾ ᱩᱱᱤ ᱢᱟᱲᱟᱝ ᱮ ᱪᱟᱹᱠᱨᱤ, ᱜᱩᱨᱩᱵᱟᱨᱤ ᱥᱚᱨᱫᱟᱨ᱾ ᱩᱱᱤ ᱡᱮᱛᱮ ᱵᱮᱲᱮ ᱪᱟᱹᱠᱨᱤ ᱧᱟᱢ ᱠᱮᱫ ᱡᱚᱠᱷᱮᱡ, ᱮᱵᱚᱝ ᱥᱟᱱᱛᱟᱲ ᱠᱚ ᱮᱢᱟᱱ ᱛᱮᱢᱟᱱ ᱮᱴᱟᱜ ᱟᱹᱛᱩ ᱠᱚᱨᱮ ᱥᱟᱱᱛᱟᱲ ᱠᱚ ᱡᱚᱛᱚ ᱠᱚ ᱯᱨᱮᱥᱟᱨ ᱠᱮᱜᱼᱟ, ᱵᱞᱚᱠ, ᱵᱤᱰᱤᱳ, ᱠᱚᱞᱮᱠᱴᱚᱨ ᱜᱚᱴᱟ ᱠᱚ ᱪᱟᱞᱟᱣ ᱮᱱᱟ, ᱱᱩᱭ ᱢᱩᱰᱟᱹ ᱪᱮᱫ ᱞᱟᱹᱜᱤᱫ ᱟᱞᱮ ᱟᱹᱛᱩ ᱨᱮ ᱪᱟᱹᱠᱨᱤᱭᱟᱭ, ᱢᱟᱱᱮ ᱟᱞᱮ ᱥᱟᱱᱛᱟᱲ ᱛᱮ ᱪᱟᱹᱠᱨᱤᱭᱟᱭ᱾ ᱡᱟᱦᱟᱸᱭ ᱠᱚᱠᱚ ᱯᱨᱚᱴᱮᱥᱴ ᱮᱫ ᱛᱟᱦᱮᱸᱫ, ᱩᱱᱠᱩ ᱫᱚ ᱚᱞᱚᱜ ᱠᱚᱠᱚ ᱢᱟᱱᱟ ᱠᱚ ᱛᱟᱦᱮᱸᱫ, ᱟᱠᱚ ᱦᱚᱸ ᱵᱟᱠᱚ ᱚᱞᱚᱜᱼᱟ᱾ ᱚᱞᱚᱜ ᱡᱟᱦᱟᱸᱭ ᱠᱚ ᱪᱟᱞᱟᱜᱼᱟ, ᱩᱱᱠᱩ ᱠᱚ ᱢᱟᱱᱟ ᱠᱚ ᱛᱟᱦᱮᱸᱫ, ᱵᱤᱨᱳᱫᱷ ᱠᱚ ᱛᱟᱦᱮᱸᱫ ᱠᱚ᱾ ᱟᱨ ᱛᱤᱱᱟᱹᱜ ᱜᱟᱱ ᱠᱚᱲᱟ ᱠᱚ ᱪᱚᱝ ᱥᱟᱭᱤᱰ ᱨᱮᱠᱚ ᱫᱩᱲᱩᱵ ᱠᱚ ᱛᱟᱦᱮᱸᱫ, ᱛᱤᱱ ᱨᱮ ᱞᱚᱜᱚᱱᱮ ᱪᱷᱩᱴᱤ ᱠᱚᱣᱟ, ᱮᱸᱜᱟᱛᱮ, ᱱᱚᱝᱠᱟ ᱛᱮ ᱱᱚᱝᱠᱟ ᱛᱮ ᱱᱟᱜ ᱠᱩᱲᱤ ᱠᱚ ᱪᱟᱞᱟᱜ, ᱩᱱᱠᱩᱧ ᱯᱟᱸᱡᱟ ᱧᱚᱜ ᱠᱚᱣᱟ᱾ ᱮᱭ, ᱥᱩᱱᱫᱚᱨ ᱥᱟᱨ, ᱞᱚᱜᱚᱱ ᱪᱷᱩᱴᱤ ᱠᱚᱢ, ᱱᱚᱝᱠᱟ ᱠᱚ ᱫᱷᱚᱢᱠᱟᱣᱤᱧ ᱛᱟᱦᱮᱸᱫ᱾ ᱡᱩᱱᱤᱭᱚᱨ ᱜᱮᱭᱟᱹᱧ ᱪᱮ, ᱤᱧ ᱢᱟ ᱠᱞᱟᱥ 9 ᱪᱮ, ᱠᱞᱟᱥ 9, 10, ᱚᱱᱠᱟ ᱠᱚ ᱫᱷᱚᱢᱠᱟᱣᱤᱧ ᱛᱟᱦᱮᱸᱫ᱾ ᱤᱠᱷᱟᱹᱱ ᱩᱱᱤ ᱥᱩᱢᱩᱝ ᱫᱚ ᱵᱟᱝᱟ, ᱠᱩᱲᱤ ᱜᱤᱫᱽᱨᱟᱹ 35 ᱡᱚᱱ, 35 ᱡᱚᱱ, ᱡᱚᱛᱚ ᱠᱚ ᱪᱟᱹᱠᱨᱤᱭᱟ, ᱚᱱᱟ ᱥᱟᱱᱛᱟᱲ ᱛᱮ ᱟᱨ ᱚᱞ ᱪᱤᱠᱤ ᱛᱮ᱾ ᱚᱞ ᱪᱤᱠᱤ ᱛᱮ ᱟᱨ ᱵᱮᱜᱚᱨ ᱚᱞ ᱪᱤᱠᱤ ᱛᱮᱢᱟ ᱟᱹᱰᱤ ᱥᱟᱸᱜᱮ ᱜᱮ, ᱦᱮᱸ ᱪᱮ? ᱟᱹᱰᱤ ᱥᱟᱸᱜᱮ ᱠᱚ ᱪᱟᱹᱠᱨᱤ ᱠᱮᱜᱼᱟ᱾ ᱛᱚ ᱱᱚᱣᱟ ᱠᱮᱣᱚᱱᱡᱷᱚᱨ ᱰᱤᱥᱴᱨᱤᱠᱴ ᱨᱮ ᱟᱞᱮ ᱡᱚᱴᱟᱣ ᱠᱚᱦᱚᱸ ᱠᱚ ᱪᱟᱹᱠᱨᱤ ᱠᱮᱜᱼᱟ, ᱩᱱᱠᱩ ᱢᱮᱱᱟᱜ ᱠᱚᱜᱮᱭᱟ᱾ ᱤᱧ ᱫᱚ ᱱᱚᱣᱟ ᱜᱮ ᱢᱮᱢᱮᱱ ᱥᱟᱱᱟᱧ ᱠᱟᱱᱟ, ᱟᱥᱮᱠᱟ ᱛᱷᱨᱳ ᱛᱮ ᱱᱚᱣᱟ ᱜᱩᱨᱩ ᱜᱚᱢᱠᱮᱭᱟᱜ ᱩᱢᱩᱞ ᱠᱷᱚᱱᱟᱜ ᱡᱟᱦᱟᱸ ᱛᱤᱱᱟᱹᱜ ᱠᱚ ᱚᱞᱚᱜ ᱠᱟᱱᱟ, ᱚᱠᱚᱭ ᱦᱚᱸ ᱵᱟᱠᱚ ᱵᱮᱠᱟᱨ ᱟᱠᱟᱱᱟ᱾ ᱦᱳᱭᱛᱳ ᱡᱟᱦᱟᱸᱭ ᱵᱟᱭ ᱪᱟᱹᱠᱨᱤ ᱟᱠᱟᱫᱼᱟ, ᱟᱡᱟᱜ ᱵᱩᱫᱷᱤ ᱫᱤᱥᱟᱹ ᱛᱮ ᱵᱮᱥ ᱰᱟᱦᱟᱨ ᱛᱮ ᱛᱟᱲᱟᱢ ᱠᱟᱛᱮ ᱵᱮᱥ ᱦᱚᱲᱮ ᱵᱮᱱᱟᱣ ᱟᱠᱟᱱᱟ᱾ ᱩᱱᱤ ᱫᱚ ᱡᱟᱦᱟᱸ ᱞᱮᱠᱟ ᱛᱮᱜᱮ, ᱚᱠᱟ ᱢᱟᱫᱽᱫᱷᱚᱢ ᱛᱮ ᱪᱚᱝ ᱯᱩᱭᱥᱟᱹᱭ ᱟᱨᱡᱟᱣᱟ, ᱚᱠᱟ ᱞᱮᱠᱟᱛᱮ ᱫᱷᱚᱱ ᱫᱩᱨᱤᱵ ᱟᱨᱡᱟᱣᱟ, ᱛᱚ ᱵᱮᱥ ᱦᱚᱲᱮ ᱵᱮᱱᱟᱣ ᱟᱠᱟᱱᱟ᱾ ᱤᱠᱷᱟᱹᱱ ᱜᱩᱨᱩ ᱜᱚᱢᱠᱮᱭᱟᱜ ᱰᱟᱦᱟᱨ ᱛᱮ ᱟᱨ ᱛᱚᱦᱚᱨ ᱛᱮ ᱛᱟᱲᱟᱢ᱾ ᱵᱤᱫᱩ ᱪᱟᱸᱫᱟᱱ ᱱᱮᱦᱚᱨ ᱯᱮ ᱱᱮᱦᱚᱨᱮᱫ ᱜᱮᱭᱟ ᱪᱮ? ᱵᱤᱫᱩ ᱪᱟᱸᱫᱟᱱ ᱛᱤᱠᱤᱱ ᱫᱚᱠᱤᱱ ᱱᱩᱠᱤᱱ ᱠᱟᱱᱟ ᱫᱷᱤ ᱫᱟᱲᱮ ᱮᱢᱚᱜ ᱠᱤᱱ, ᱵᱩᱫᱷᱤ ᱜᱮᱭᱟᱱ ᱪᱟᱪᱟᱞ ᱠᱤᱱ, ᱥᱮ ᱪᱮᱫ? ᱫᱷᱤ ᱫᱟᱲᱮ ᱵᱟᱞᱮ ᱜᱮᱛᱤᱧ, ᱫᱮᱥᱮ ᱤᱧ ᱦᱚᱸ ᱫᱤᱥᱟᱹᱭ ᱤᱢᱟᱹᱧ ᱵᱤᱱ᱾ ᱢᱮᱱᱟ ᱵᱚᱱ ᱪᱮ? ᱫᱷᱤ ᱫᱟᱲᱮ, ᱫᱷᱤ ᱫᱟᱲᱮ ᱢᱟᱱᱮ, ᱫᱷᱤ ᱢᱟᱱᱮ ᱵᱤᱵᱮᱠ, ᱵᱤᱪᱟᱨ ᱥᱚᱠᱛᱤ, ᱩᱭᱦᱟᱹᱨ ᱫᱟᱲᱮ, ᱦᱮᱸ ᱪᱮ? ᱚᱱᱟ ᱫᱟᱲᱮ ᱡᱟᱦᱟᱸᱭ ᱴᱷᱮᱱ ᱦᱮᱡ ᱮᱱᱟ, ᱪᱟᱹᱠᱨᱤ ᱮᱱᱟᱝ ᱜᱮ ᱟᱹᱥᱩᱞᱟ, ᱚᱱᱟ ᱠᱟᱛᱷᱟ ᱫᱚ ᱵᱟᱝ᱾ ᱟᱯᱮ ᱵᱷᱤᱛᱨᱤ ᱠᱷᱚᱱ ᱦᱚᱸ ᱠᱤᱪᱷᱩ ᱫᱤᱱ ᱯᱚᱨᱮ ᱦᱚᱭᱛᱳ ᱚᱠᱚᱭ ᱠᱚᱪᱚ ᱚᱞᱪᱤᱠᱤ ᱯᱨᱚᱛᱤ ᱯᱮ ᱱᱮᱜᱮᱴᱤᱵᱷᱚᱜᱼᱟ, ᱧᱮᱞ ᱯᱮ ᱱᱟᱜ ᱵᱟᱠᱷᱟᱱ᱾ ᱟᱨ ᱡᱟᱦᱟᱸᱭ ᱠᱚ ᱯᱩᱨᱟᱹᱯᱩᱨᱤ ᱯᱚᱡᱤᱴᱤᱵᱷ ᱨᱮᱯᱮ ᱛᱟᱦᱮᱱᱟ, ᱥᱤᱭᱳᱨ ᱯᱮ ᱟᱹᱥᱩᱞᱚᱜᱼᱟ᱾ ᱟᱨ ᱡᱟᱦᱟᱱᱟᱜ ᱨᱮᱜᱮ ᱵᱟᱝ ᱡᱟᱦᱟᱱᱟᱜ ᱯᱮ ᱪᱟᱹᱠᱨᱤᱭᱟ᱾ ᱤᱧᱟᱹᱜ ᱠᱟᱛᱷᱟᱧ ᱞᱟᱹᱭ ᱟᱯᱮ ᱠᱟᱱᱟ, ᱤᱧ ᱫᱚ ᱥᱠᱩᱞ ᱵᱟᱹᱧ ᱪᱟᱞᱟᱜ ᱛᱟᱦᱮᱸᱫ ᱠᱞᱟᱥ 9 ᱠᱷᱚᱱᱟᱜ᱾ ᱪᱮᱫ ᱞᱟᱹᱜᱤᱫ ᱞᱟᱹᱭ ᱟᱯᱮᱭᱟ? ᱡᱟᱦᱟᱸ ᱡᱚᱦᱚᱜ ᱠᱞᱟᱥ 9 ᱦᱩᱭᱮᱱᱟ, ᱟᱞᱮ ᱫᱚᱞᱮ ᱥᱟᱸᱜᱮ ᱵᱚᱭᱦᱟᱜ ᱛᱟᱦᱮᱸᱫ, ᱯᱩᱱ ᱦᱚᱲ ᱟᱞᱮ᱾ ᱡᱚᱛᱚ ᱠᱚ ᱮᱯᱞᱟᱭ ᱪᱟᱵᱟᱭᱮᱱᱟ, ᱤᱧ ᱦᱩᱰᱤᱧ ᱜᱮᱭᱟ᱾ ᱤᱧ ᱫᱚ ᱟᱭᱳ ᱥᱟᱞᱟᱜ ᱤᱧ ᱛᱟᱦᱮᱱᱟ, ᱟᱭᱳ ᱫᱚ ᱵᱩᱲᱦᱤ ᱜᱮᱭᱟ᱾ ᱤᱧ ᱢᱟ ᱵᱟᱹᱧ ᱠᱟᱹᱢᱤᱭᱟ᱾ ᱥᱠᱩᱞ ᱦᱤᱡᱩᱜ ᱥᱮᱱᱚᱜ ᱤᱧ, ᱰᱟᱹᱝᱨᱤ ᱠᱚ ᱜᱩᱯᱤ ᱦᱚᱪᱚᱧᱟ᱾ ᱦᱤᱡᱩᱜ ᱥᱮᱱᱚᱜ ᱟᱹᱧ ᱥᱠᱩᱞ ᱛᱤᱱ ᱡᱚᱦᱚᱜ ᱰᱟᱹᱝᱨᱤᱧ ᱠᱷᱟᱹᱲ ᱠᱚᱣᱟ ᱟᱨ ᱥᱠᱩᱞᱤᱧ ᱪᱟᱞᱟᱜᱼᱟ᱾ 12ᱴᱟ ᱵᱮᱲᱟ ᱥᱠᱩᱞᱤᱧ ᱪᱟᱞᱟᱜ ᱛᱟᱦᱮᱸᱫ᱾ ᱢᱤᱛᱟᱹᱧᱟᱠᱚ ᱥᱟᱨ ᱠᱚ, "ᱮᱱᱟ ᱟᱥᱩᱪᱷᱤ?" "ᱦᱚᱸ ᱥᱟᱨ, ᱟᱥᱩᱪᱷᱤ᱾" 12ᱴᱟ ᱵᱮᱲᱟ ᱥᱠᱩᱞᱤᱧ ᱪᱟᱞᱟᱜᱼᱟ᱾ ᱡᱮᱛᱮᱵᱮ ᱥᱟᱠᱨᱟᱛ ᱪᱷᱩᱴᱤ ᱥᱮᱴᱮᱨᱚᱜᱼᱟ, ᱢᱟᱱᱮ ᱢᱚᱠᱚᱨ ᱪᱷᱩᱴᱤ ᱥᱮᱴᱮᱨᱚᱜᱼᱟ, ᱚᱱᱮ ᱩᱱ ᱡᱚᱦᱚᱜ ᱫᱚ ᱤᱧ ᱫᱚ ᱛᱟᱨᱟᱥᱤᱧ ᱠᱷᱟᱱᱤᱧ ᱪᱟᱞᱟᱜᱼᱟ, "ᱥᱟᱨ, ମୁଁ ଘରକୁ ଯିବି।" କି ପାଇଁ? ᱱᱚᱣᱟ ᱠᱷᱟᱹᱛᱤᱨ ᱤᱧ ᱫᱚ ᱪᱷᱚᱞᱟᱧ ᱤᱫᱤᱭᱟ, ᱪᱷᱚᱞᱟᱧ ᱜᱷᱮᱸᱴ ᱛᱮ, ᱟᱨ ᱚᱠᱟᱨᱮ ᱠᱟᱹᱛᱤ ᱮᱱᱮᱡ, ᱚᱠᱟᱨᱮ ᱵᱚᱞ ᱮᱱᱮᱡ, ᱚᱠᱟᱨᱮ ᱦᱟᱴ, ᱚᱸᱰᱮ ᱪᱷᱚᱞᱟᱧ ᱟᱹᱠᱷᱨᱤᱧᱟ᱾ ᱱᱚᱣᱟ ᱠᱷᱟᱹᱛᱤᱨ ᱤᱧ ᱢᱮᱛᱟ ᱠᱚᱣᱟ, "ᱥᱟᱨ, ମୋର ଆଗେ କେହି ନାହିଁ କି ପଛ କେହି ନାହିଁ, ମୋର ପଇସା ଦେବା କେହି ନାହିଁ। ᱤᱧ ᱡᱩᱫᱤ ᱯᱚᱭᱥᱟ ᱛᱤᱧ ᱵᱟᱹᱱᱩᱜ ᱟᱹᱱᱤᱡ, ᱤᱧ ᱵᱟᱹᱧ ᱯᱟᱲᱦᱟᱣ ᱫᱟᱲᱮᱭᱟᱜᱼᱟ, ᱤᱧ ᱫᱚ ᱥᱟᱨᱤᱧ ᱪᱟᱞᱟᱜᱼᱟ, ᱦᱟᱴᱤᱧ ᱪᱟᱞᱟᱜᱼᱟ, ᱮᱴᱟᱜ ᱫᱤᱱ ᱫᱚ ᱚᱠᱟᱨᱮ ᱚᱞᱪᱤᱠᱤ ᱯᱨᱳᱜᱨᱟᱢ ᱠᱚ ᱛᱟᱦᱮᱱᱟ ᱚᱸᱰᱮᱧ ᱪᱟᱞᱟᱜᱼᱟ, ᱵᱟᱠᱷᱟᱱ ᱚᱠᱟ ᱡᱟᱦᱟᱸ ᱠᱞᱟᱥ ᱛᱟᱦᱮᱱᱟ ᱚᱸᱰᱮᱧ ᱥᱮᱱᱚᱜᱼᱟ, ᱤᱧ ᱫᱚ ᱯᱚᱭᱥᱟ ᱫᱚᱨᱠᱟᱨ ᱥᱟᱨ᱾" ᱛᱚ ᱚᱱᱠᱟ ᱚᱱᱠᱟ ᱛᱤᱧ ᱫᱟᱬᱟ ᱠᱮᱜᱼᱟ, ᱛᱚ ᱡᱟ ᱦᱚᱧ ᱯᱟᱥ ᱠᱮᱜᱼᱟ᱾ ᱟᱥᱪᱚᱨᱡᱚ ᱠᱟᱛᱷᱟ ᱫᱚ ᱚᱱᱟ ᱥᱠᱩᱞ ᱠᱷᱚᱱ ᱫᱚ ᱠᱮᱵᱚᱞ ᱤᱧ ᱥᱩᱢᱩᱝ ᱜᱤᱧ ᱯᱟᱥ ᱠᱮᱜᱼᱟ, ᱡᱟᱦᱟᱸ ᱰᱮᱞᱤ ᱠᱚ ᱠᱞᱟᱥᱮᱫ ᱛᱟᱦᱮᱸᱫ, ᱥᱚᱠᱛᱚ ᱠᱚ ᱴᱤᱭᱩᱥᱚᱱᱚᱜ ᱛᱟᱦᱮᱸᱫ, ᱚᱠᱚᱭ ᱦᱚᱸ ᱵᱟᱝ, ᱠᱮᱵᱚᱞ ᱤᱧ ᱥᱩᱢᱩᱝ ᱤᱧ ᱯᱟᱥ ᱠᱮᱜᱼᱟ᱾ ᱤᱧ ᱫᱚ ᱚᱞᱪᱤᱠᱤ ᱫᱩᱞᱟᱹᱲᱤᱭᱟᱹ ᱥᱚᱠᱛᱚᱧ ᱫᱟᱬᱟᱱᱟ᱾ ᱚᱸᱰᱮ ᱠᱷᱚᱱᱤᱧ ᱯᱟᱹᱛᱭᱟᱹᱣ ᱮᱱᱟ, ᱵᱟᱝᱟ, ᱜᱩᱨᱩ ᱜᱚᱢᱠᱮ ᱢᱮᱱᱟᱭ ᱜᱮᱭᱟ ᱟᱨ ᱚᱞᱪᱤᱠᱤ ᱢᱮᱱᱟᱜ ᱟᱠᱟᱫ ᱜᱮᱭᱟ᱾ ᱛᱟᱨᱯᱚᱨᱮ ᱥᱮᱴᱮᱨ ᱮᱱᱟ ᱠᱚᱞᱮᱡᱽ, ᱢᱤᱫᱴᱟᱝ ᱨᱟᱯ ᱠᱷᱟᱛᱟ ᱨᱮ 20 ᱴᱟᱠᱟ ᱛᱮ ᱧᱟᱢᱚᱜ ᱠᱟᱱᱟ, ᱢᱤᱫᱴᱟᱝ ᱨᱟᱯ ᱠᱷᱟᱛᱟ ᱯᱞᱟᱥ 2 ᱟᱨ ᱯᱞᱟᱥ 3 ᱛᱮᱦᱚᱸ ᱵᱟᱹᱧ ᱟᱫᱷᱟ ᱞᱮᱜᱼᱟ᱾ ᱵᱟᱯᱮ ᱯᱟᱹᱛᱭᱟᱹᱣᱟ, ᱢᱤᱫᱴᱟᱝ ᱨᱟᱯ ᱠᱷᱟᱛᱟ ᱠᱚᱞᱮᱡᱽ ᱨᱮ ᱯᱞᱟᱥ 2 ᱟᱨ, ᱥᱚᱨᱤ, ᱯᱞᱟᱥ 2 ᱯᱷᱟᱥᱴ ᱤᱭᱟᱨ ᱥᱮᱠᱮᱱᱰ ᱤᱭᱟᱨ ᱛᱮ ᱤᱧ ᱵᱟᱹᱧ ᱟᱫᱷᱟ ᱞᱮᱜᱼᱟ, ᱵᱟᱹᱧ ᱟᱫᱷᱟ ᱞᱮᱜᱼᱟ᱾ ᱚᱱᱠᱟᱧ ᱯᱟᱲᱦᱟᱜ ᱠᱟᱱ ᱛᱟᱦᱮᱸᱫ ᱟᱨ ᱢᱮᱥ ᱨᱤᱧ ᱛᱟᱦᱮᱸ ᱠᱟᱱ ᱛᱟᱦᱮᱸᱫ ᱟᱨ ᱵᱩᱦᱤ ᱫᱚ ᱤᱧᱟᱹᱜ ᱢᱤᱫᱴᱟᱝ ᱦᱚᱸ ᱵᱟᱹᱱᱩᱜ ᱛᱤᱧᱟᱹ᱾ ᱢᱤᱫᱴᱟᱝ ᱢᱟᱢᱟ ᱦᱚᱯᱚᱱ ᱥᱟᱞᱟᱜ ᱤᱧ ᱛᱟᱦᱮᱱ ᱛᱟᱦᱮᱸᱫ, ᱩᱱᱤ ᱫᱚ ᱥᱚᱠᱛᱚᱭ ᱵᱟᱲᱟᱭᱟ ᱚᱞᱚᱜ᱾ ᱛᱟᱦᱮᱱᱚᱜ, ᱪᱟᱞᱟᱜᱼᱟ ᱠᱚᱞᱮᱡᱽ ᱨᱮᱞᱤᱧ ᱛᱟᱦᱮᱱᱚᱜ, SBM, ᱥᱚᱦᱤᱫ ᱵᱤᱨᱥᱟ ᱢᱩᱱᱰᱟ ᱠᱚᱞᱮᱡᱽ ᱡᱟᱢᱫᱟ ᱨᱮ᱾ ᱠᱚᱞᱮᱡᱽ ᱠᱮᱜᱼᱟ ᱞᱤᱧ, ᱚᱸᱰᱮ ᱦᱚᱸ ᱟᱥᱪᱚᱨᱡᱚ ᱠᱟᱛᱷᱟ, ᱯᱚᱨᱤᱠᱠᱷᱟ ᱦᱚᱸᱧ ᱚᱞ ᱠᱮᱜᱼᱟ, ᱵᱩᱦᱤ ᱵᱟᱹᱱᱩᱜ ᱛᱚ ᱠᱚᱯᱤ ᱦᱚᱸ ᱪᱤᱠᱟᱢ ᱪᱤᱠᱟ ᱫᱟᱲᱮᱭᱟᱜᱼᱟ? ᱢᱟᱱᱮ ᱡᱟᱦᱟᱸ ᱛᱤᱱᱟᱹᱜ ᱜᱮ ᱢᱮᱥ ᱨᱮᱞᱮ ᱛᱟᱦᱮᱸ ᱠᱟᱱ, ᱡᱚᱛᱚ ᱠᱷᱚᱱ ᱢᱟᱨᱠ ᱰᱷᱮᱨ ᱤᱧ ᱫᱚᱦᱚ ᱠᱮᱜᱼᱟ ᱤᱧ ᱜᱮ, ᱟᱠᱚ ᱡᱚᱛᱚ ᱠᱷᱚᱱ ᱠᱚᱢ ᱠᱚ ᱫᱚᱦᱚ ᱠᱮᱜᱼᱟ᱾ ᱚᱱᱟ ᱦᱚᱸ ᱤᱧ ᱥᱚᱠᱛᱚᱧ ᱟᱥᱪᱚᱨᱡᱚᱭᱮᱱᱟ᱾ ᱟᱨ ᱤᱧ ᱢᱟ ᱫᱤᱱ ᱤᱧ ᱫᱟᱬᱟᱱᱟ, ᱫᱤᱱ ᱜᱮ ᱱᱚᱜᱼᱚ ᱱᱚᱝᱠᱟ ᱚᱞᱪᱤᱠᱤ, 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 ᱚᱞᱪᱤᱠᱤ᱾ ᱛᱚ ᱯᱟᱥ ᱠᱮᱜᱼᱟᱹᱧ, ᱮᱢᱟᱱ ᱠᱮᱜᱼᱟᱹᱧ, ᱛᱚ ᱤᱧ ᱨᱮᱱ ᱥᱴᱩᱰᱮᱱᱴᱥ ᱡᱟᱦᱟᱸ ᱠᱚ ᱢᱮᱱ ᱞᱮᱫ ᱛᱟᱦᱮᱸᱫ ᱡᱮ ᱱᱩᱠᱩ ᱠᱚ ᱵᱮᱠᱟᱨᱮᱫ ᱠᱚᱣᱟ ᱠᱚ ᱢᱮᱱᱛᱮ ᱚᱞᱪᱤᱠᱤ ᱛᱮ, ᱦᱮᱸ, ᱱᱩᱠᱩ ᱫᱚᱠᱚ ᱵᱮᱠᱟᱨᱚᱜ ᱠᱟᱱᱟ ᱠᱚ, ᱵᱟᱠᱷᱟᱱ ᱟᱠᱚ ᱟᱠᱚ ᱠᱚ ᱵᱟᱯᱞᱟᱜ ᱠᱟᱱᱟ, ᱵᱟᱯᱞᱟᱜ ᱜᱮᱭᱟ ᱠᱚ, ᱫᱤᱠᱩ ᱛᱮ ᱚᱞᱚᱜ ᱠᱚ ᱵᱟᱠᱚ ᱵᱟᱯᱞᱟᱜ ᱠᱟᱱᱛᱮ, ᱠᱚᱞᱮᱡᱽ ᱠᱩᱲᱤ ᱜᱤᱫᱽᱨᱟᱹ ᱠᱚᱲᱟ ᱜᱤᱫᱽᱨᱟᱹ ᱵᱟᱠᱚ ᱵᱟᱯᱞᱟᱜ ᱠᱟᱱᱛᱮ, ᱪᱮ ᱩᱱᱠᱩ ᱫᱚ ᱚᱱᱠᱟ ᱜᱮᱠᱚ ᱛᱟᱦᱮᱱᱟ ᱦᱩᱱᱟᱹᱝ, ᱵᱟᱯᱞᱟᱜ ᱜᱮᱭᱟ ᱠᱚ, ᱦᱮᱸ ᱪᱮ, ᱵᱟᱯᱞᱟᱜ ᱜᱮᱭᱟ ᱠᱚ᱾ ᱟᱫᱚ ᱚᱱᱟ ᱨᱚᱲ ᱠᱚ ᱟᱞᱚᱯᱮ ᱠᱷᱟᱹᱛᱤᱨᱟᱜ ᱛᱮ, ᱟᱯᱮ ᱱᱚᱣᱟ ᱚᱞᱪᱤᱠᱤ ᱫᱚ ᱥᱟᱠᱥᱮᱥ ᱜᱮ ᱢᱮᱱᱟᱜᱼᱟ, ᱮᱠᱫᱚᱢ ᱥᱟᱠᱥᱮᱥ ᱜᱮ, ᱯᱷᱮᱞᱤᱭᱚᱨ ᱛᱤᱥ ᱦᱚᱸ ᱵᱟᱹᱱᱩᱜ ᱟᱹᱱᱤᱡ᱾ ᱱᱤᱱᱟᱹᱜ ᱵᱷᱟᱹᱜᱤ ᱞᱮᱠᱟ ᱵᱟᱲᱟᱭ ᱠᱟᱜ ᱯᱮ᱾ ᱟᱨ ᱱᱤᱛᱚᱜ ᱦᱚᱸ ᱚᱱᱠᱟ ᱜᱮ ᱤᱧ ᱫᱚ ᱪᱟᱥᱵᱟᱥ, ᱚᱲᱟᱜ ᱨᱮ ᱛᱟᱞᱮ ᱪᱟᱥᱵᱟᱥ ᱢᱮᱱᱟᱜᱼᱟ, ᱡᱚᱛᱚ ᱵᱚᱭᱦᱟ ᱠᱚ ᱵᱷᱤᱱᱟᱹ ᱪᱟᱵᱟᱭᱮᱱᱟ᱾ ᱪᱟᱥᱵᱟᱥ ᱵᱷᱤᱱᱟᱹ ᱠᱟᱛᱮ ᱦᱚᱸ ᱪᱟᱥᱵᱟᱥ ᱛᱮ ᱱᱚᱜᱼᱚᱭ ᱟᱹᱞᱤᱧ ᱢᱟ ᱫᱤᱱ ᱞᱤᱧ ᱫᱟᱬᱟᱱᱟ, ᱮᱱᱦᱚᱸ ᱪᱟᱥᱵᱟᱥ ᱦᱚᱸ ᱵᱮᱥ ᱜᱮ ᱦᱩᱭᱩᱜ ᱠᱟᱱᱟ, ᱡᱚᱢ ᱧᱩ ᱚᱥᱩᱵᱤᱫᱷᱟ ᱵᱟᱝᱟ᱾ ᱢᱤᱫᱴᱟᱝ ᱠᱟᱛᱷᱟ, ᱨᱩᱣᱟᱹ ᱨᱟᱵᱟᱝ ᱠᱷᱚᱱ ᱦᱚᱸ ᱥᱟᱦᱟ ᱨᱮᱜᱮᱢ ᱛᱟᱦᱮᱱᱟ ᱡᱩᱫᱤ ᱟᱢ ᱟᱱᱛᱚᱨᱤᱠ ᱠᱮ ᱥᱟᱛ ᱜᱩᱨᱩ ᱜᱚᱢᱠᱮᱭᱟᱜ ᱮᱢ ᱠᱟᱹᱢᱤᱭᱟ, ᱚᱞᱪᱤᱠᱤ ᱨᱮᱭᱟᱜ ᱮᱢ ᱠᱟᱹᱢᱤᱭᱟ᱾ ᱤᱧ ᱫᱚ ᱱᱚᱣᱟ ᱜᱮ ᱢᱮᱱ ᱥᱟᱱᱟᱧ ᱠᱟᱱ ᱫᱚ, ᱛᱚ ᱟᱞᱚᱯᱮ ᱱᱮᱜᱮᱴᱤᱵᱷᱚᱜᱼᱟ ᱚᱞᱪᱤᱠᱤ ᱠᱷᱟᱹᱛᱤᱨ ᱫᱚ᱾ ᱚᱞᱪᱤᱠᱤ ᱛᱮ ᱱᱤᱛᱚᱜ ᱪᱟᱹᱠᱨᱤ ᱦᱚᱸ ᱧᱟᱢᱚᱜ ᱠᱟᱱᱟ, ᱯᱩᱭᱥᱟᱹ ᱦᱚᱸ ᱟᱨᱡᱟᱣ ᱠᱟᱱᱟ᱾ ᱡᱟᱦᱟᱸ ᱛᱤᱥ ᱤᱧ ᱵᱟᱹᱧ ᱪᱟᱹᱠᱨᱤ ᱞᱮᱜᱼᱟ, ᱠᱞᱟᱥ 10 ᱨᱮ, ᱟᱨᱦᱚᱸ ᱯᱮ ᱟᱥᱪᱚᱨᱡᱚᱜᱼᱟ, ᱠᱞᱟᱥ 9 ᱠᱷᱚᱱᱟᱜ ᱠᱞᱟᱥ 10 ᱛᱤᱧ ᱨᱟᱠᱟᱵ ᱮᱱ ᱵᱮᱲᱟ ᱨᱮ, ᱠᱞᱟᱥ 9 ᱠᱷᱚᱱ ᱠᱞᱟᱥ 10, ᱡᱟᱦᱟᱸ ᱪᱮ ᱤᱧ ᱩᱱ ᱡᱚᱦᱚᱜ ᱫᱚ ᱤᱧ ᱛᱮ ᱵᱟᱹᱧ ᱨᱚᱲ ᱦᱚᱪᱚ ᱫᱟᱲᱮᱭᱟᱜ ᱠᱟᱱ ᱛᱟᱦᱮᱸᱫ ᱯᱮᱱᱴ ᱠᱚ, ᱠᱞᱟᱥ 9 ᱨᱮ᱾ ᱮᱴᱟᱜ ᱢᱟᱢᱟ ᱦᱚᱯᱚᱱ ᱛᱮᱠᱚ ᱩᱱᱠᱩ ᱠᱤᱥᱟᱹᱬ ᱜᱮᱭᱟ ᱠᱚ, ᱩᱱᱠᱩᱣᱟᱜ ᱵᱟᱨᱜᱤᱞ ᱯᱮᱱᱴ ᱛᱤᱧ ᱯᱮᱴᱚᱜ ᱛᱟᱦᱮᱸᱫ, ᱥᱠᱩᱞᱤᱧ ᱪᱟᱞᱟᱜ ᱛᱟᱦᱮᱸᱫ᱾ ᱟᱨ ᱥᱠᱩᱞᱤᱧ ᱪᱟᱞᱟᱜ ᱛᱟᱦᱮᱸᱫ, 10 ᱠᱞᱟᱥ ᱨᱟᱠᱟᱵ ᱛᱮ ᱵᱟᱨᱭᱟ ᱵᱟᱭᱤᱠ ᱤᱧ ᱠᱤᱨᱤᱧ ᱞᱮᱜᱼᱟ᱾ ᱵᱤᱥᱣᱟᱥ ᱟᱨ ᱵᱟᱵᱮ ᱵᱤᱥᱣᱟᱥ᱾ ᱚᱱᱟ ᱫᱚ ᱱᱚᱣᱟ ᱞᱮᱠᱟᱛᱮ, ᱤᱧ ᱫᱚ ᱚᱞᱪᱤᱠᱤ, ᱚᱠᱟ ᱚᱠᱟ ᱥᱠᱩᱞ ᱠᱚᱨᱮ ᱚᱞᱪᱤᱠᱤ ᱯᱚᱛᱚᱵ ᱵᱟᱠᱚ ᱧᱟᱢᱟ, ᱚᱱᱟ ᱥᱠᱩᱞ ᱤᱧ ᱚᱞᱪᱤᱠᱤ ᱯᱚᱛᱚᱵ ᱤᱧ ᱥᱟᱯᱞᱟᱭᱟ᱾ ᱟᱨ ᱡᱟᱦᱟᱸ ᱠᱷᱚᱱ ᱵᱚᱦᱤᱧ ᱤᱫᱤᱭ ᱛᱟᱦᱮᱸᱫ, ᱢᱤᱫᱴᱟᱝ ᱵᱚᱦᱤ ᱨᱮ 2 ᱴᱟᱠᱟ ᱠᱟᱛᱮ ᱠᱚᱢᱤᱥᱚᱱ ᱠᱚ ᱮᱢᱚᱜ ᱛᱟᱦᱮᱸᱫ᱾ ᱛᱚ ᱚᱱᱠᱟᱛᱮ ᱯᱩᱨᱟᱹᱧ ᱥᱟᱯᱞᱟᱭ ᱠᱮᱜᱼᱟ, ᱯᱩᱨᱟᱹᱧ ᱦᱟᱱᱟ ᱥᱠᱩᱞᱤᱧ ᱪᱟᱞᱟᱜ, ᱱᱚᱣᱟ ᱥᱠᱩᱞᱤᱧ ᱪᱟᱞᱟᱜ, ᱥᱟᱺᱜᱤᱧ ᱦᱚᱸ ᱵᱟᱹᱧ ᱵᱚᱛᱚᱨᱟᱜ ᱛᱟᱦᱮᱸᱫ, ᱵᱮᱜᱽ ᱨᱤᱧ ᱜᱚᱜ ᱠᱮᱜᱼᱟᱧ ᱩᱴᱷᱟᱹᱣᱟ᱾ ᱚᱱᱠᱟᱛᱮ ᱛᱟᱭᱚᱢ ᱫᱚ ᱡᱟᱦᱟᱸ ᱛᱤᱱᱟᱹᱜ ᱤᱧ ᱯᱨᱚᱯᱷᱤᱴ ᱠᱮᱜᱼᱟ, ᱥᱤᱫᱷᱟᱹ ᱯᱳᱥᱴ ᱚᱯᱷᱤᱥ ᱨᱮᱱᱟᱜ ᱯᱩᱭᱥᱟᱹᱧ ᱫᱚᱦᱚ, ᱥᱤᱫᱷᱟᱹ ᱯᱳᱥᱴ ᱚᱯᱷᱤᱥ ᱨᱮᱱᱟᱜ ᱯᱩᱭᱥᱟᱹᱧ ᱫᱚᱦᱚ, ᱚᱱᱠᱟᱛᱮ ᱯᱩᱭᱥᱟᱹᱧ ᱫᱚᱦᱚ ᱡᱟᱣᱨᱟ ᱠᱮᱜᱼᱟ᱾ ᱫᱚᱦᱚ ᱡᱟᱣᱨᱟ ᱠᱟᱛᱮ ᱤᱧ ᱡᱮᱛᱮ ᱵᱮᱲᱮ ᱤᱧ ᱯᱟᱲᱦᱟᱣᱮᱱᱟ ᱚᱞᱪᱤᱠᱤ ᱛᱮ, ᱢᱮᱴᱨᱤᱠ ᱤᱧ ᱯᱟᱥ ᱠᱮᱜᱼᱟ, ᱚᱞᱪᱤᱠᱤ ᱛᱮ ᱢᱮᱴᱨᱤᱠ ᱯᱟᱥ ᱠᱟᱛᱮ ᱡᱟᱦᱟᱸ ᱛᱤᱱᱟᱹᱜ ᱱᱚᱞᱮᱡᱽ ᱤᱧ ᱟᱨᱡᱟᱣ ᱠᱮᱫ ᱫᱚ, ᱚᱱᱟ ᱱᱳᱴᱥ ᱵᱩᱠ ᱤᱧ ᱵᱮᱱᱟᱣ ᱠᱮᱜᱼᱟ᱾ ᱱᱳᱴᱥ ᱵᱩᱠ ᱜᱮ ᱚᱱᱟᱧ ᱪᱷᱟᱯᱟ ᱦᱚᱪᱚ ᱠᱮᱜᱼᱟ, ᱡᱟᱦᱟᱸ ᱡᱟᱦᱟᱸ ᱵᱳᱭ ᱫᱚᱦᱚ ᱡᱟᱣᱨᱟ ᱞᱮᱫᱟ᱾ ᱪᱷᱟᱯᱟ ᱦᱚᱪᱚ ᱠᱟᱛᱮ ᱵᱳᱭ ᱢᱟ ᱵᱟᱹᱱᱩᱜ ᱟᱹᱱᱤᱡ, ᱜᱤᱫᱽᱨᱟᱹ ᱠᱚ ᱧᱟᱢ ᱠᱮᱫ, ᱟᱹᱰᱤ ᱥᱚᱠᱛᱚ ᱥᱮᱞ ᱮᱱᱟ, ᱟᱹᱰᱤ ᱠᱚ ᱠᱩᱥᱤᱭᱮᱱᱟ᱾ ᱚᱱᱟ ᱪᱷᱟᱯᱟ ᱦᱚᱪᱚ ᱠᱟᱛᱮ ᱛᱟᱭᱚᱢ ᱫᱚ ᱵᱳᱭ ᱟᱹᱠᱷᱨᱤᱧ ᱮᱱᱟ᱾ ᱚᱱᱟᱛᱮ ᱟᱹᱰᱤ ᱜᱟᱱ ᱯᱩᱭᱥᱟᱹ ᱦᱮᱡ ᱮᱱᱟ᱾ ᱦᱮᱡ ᱮᱱ ᱠᱷᱟᱱ ᱫᱚ ᱵᱟᱹᱧ ᱫᱟᱬᱟ ᱫᱟᱲᱮᱭᱟᱜ ᱠᱟᱱᱟ, ᱨᱟᱹᱯᱩᱫ ᱥᱟᱭᱠᱮᱞ ᱠᱟᱱᱟ, ᱫᱟᱫᱟ ᱫᱤᱱ, ᱤᱧ ᱫᱟᱫᱟ ᱫᱤᱱ ᱜᱮ ᱮᱜᱮᱨᱤᱧᱟᱭ, ᱵᱟᱭ ᱮᱜᱮᱨ ᱫᱚ ᱦᱩᱱᱟᱹᱝ, ᱵᱷᱟᱹᱭ ᱦᱤᱞᱤ ᱢᱮᱱᱟᱭᱟ ᱪᱮ, ᱢᱩᱥᱠᱤᱞ ᱜᱮᱭᱟ᱾ ᱱᱚᱣᱟ ᱥᱟᱭᱠᱮᱞ ᱡᱩᱫᱤ ᱵᱟᱭᱤᱠ ᱤᱧ ᱠᱤᱨᱤᱧ ᱠᱮᱭᱟ, ᱵᱟᱭᱤᱠ ᱛᱤᱧ ᱫᱟᱬᱟ ᱠᱮᱭᱟ, ᱵᱟᱭᱤᱠ ᱛᱤᱧ ᱫᱟᱬᱟ ᱠᱮᱭᱟ, ᱮᱱᱦᱚᱸ ᱵᱟᱹᱧ ᱪᱟᱵᱟ ᱫᱚ ᱵᱟᱹᱧ ᱠᱚᱢ ᱞᱮᱜᱼᱟ᱾ ᱛᱚ ᱤᱧ ᱡᱮᱛᱮ ᱵᱮᱲᱮ +2 ᱯᱷᱟᱥᱴ ᱤᱭᱟᱨ ᱤᱧ ᱚᱞᱚᱜᱼᱟ, ᱵᱟ ᱟᱥᱪᱚᱨᱡᱚ ᱟᱯᱮ ᱟᱨᱦᱚᱸ, ᱦᱤᱛᱟᱹᱞ ᱨᱮᱱᱟᱝ ᱥᱟᱹᱭᱟᱹᱛ ᱛᱮᱫ ᱚᱠᱚᱭ ᱠᱚᱪᱚ ᱯᱮ ᱧᱟᱢ ᱟᱠᱟᱫ ᱜᱮᱭᱟ, ᱚᱱᱟ ᱢᱤᱫᱴᱟᱝ ᱵᱚᱦᱤ, ᱟᱨ ᱱᱚᱨᱛᱷ ᱳᱰᱤᱥᱟ ᱤᱭᱩᱱᱤᱵᱷᱟᱨᱥᱤᱴᱤ ᱨᱮ ᱱᱤᱛᱚᱜ ᱦᱚᱸ ᱠᱳᱨᱥ ᱨᱮ ᱢᱮᱱᱟᱜ ᱟᱠᱟᱫ ᱜᱮᱭᱟ, ᱵᱟᱲᱟᱭ ᱵᱟᱲᱟᱭ ᱥᱟᱶᱛᱟᱨᱤ ᱥᱮᱨᱣᱟ᱾ ᱱᱤᱭᱟᱹ ᱵᱟᱨᱭᱟ ᱵᱚᱦᱤ ᱤᱧ ᱡᱮᱛᱮ ᱵᱮᱲᱮ +2 ᱯᱷᱟᱥᱴ ᱤᱭᱟᱨ, ᱚᱱᱟ ᱵᱟᱨᱭᱟ ᱵᱚᱦᱤ ᱛᱮ ᱱᱚᱨᱛᱷ ᱳᱰᱤᱥᱟ ᱤᱭᱩᱱᱤᱵᱷᱟᱨᱥᱤᱴᱤ ᱠᱳᱨᱥ ᱨᱮ ᱞᱟᱜᱟᱣ ᱠᱟᱱᱟ, ᱱᱤᱛᱚᱜ ᱦᱚᱸᱠᱚ ᱯᱟᱲᱦᱟᱜ ᱠᱟᱱ ᱜᱮᱭᱟ ᱵᱟᱨᱭᱟ ᱵᱚᱦᱤ, ᱦᱤᱛᱟᱹᱞ ᱨᱮᱭᱟᱜ ᱥᱟᱹᱭᱟᱹᱛ ᱛᱮᱫ ᱟᱨ ᱥᱟᱶᱛᱟᱨᱤ ᱥᱮᱨᱣᱟ᱾ ᱤᱧ ᱫᱚ +2 ᱯᱷᱟᱥᱴ ᱤᱭᱟᱨ, ᱤᱧ ᱩᱱ ᱡᱚᱠᱷᱟ ᱚᱞ ᱵᱚᱦᱤ ᱛᱟᱹᱧ ᱵᱤᱡᱤ ᱠᱮᱫᱼᱟ ᱠᱚ ᱤᱧᱟᱹᱜ ᱵᱚᱦᱤ ᱛᱮ, ᱩᱱ ᱡᱚᱠᱷᱚᱱ ᱤᱧ ᱚᱞ ᱞᱮᱫᱼᱟ ᱢᱮᱱᱛᱮ᱾ ᱤᱧ ᱫᱚ ᱱᱚᱣᱟ ᱜᱮ ᱚᱱᱟ ᱢᱮᱱ ᱥᱟᱱᱟᱧ ᱠᱟᱱᱟ, ᱦᱟᱨ ᱟᱞᱚᱯᱮ ᱢᱟᱱᱟᱣᱟ᱾ ᱨᱮᱸᱜᱮᱡ ᱮᱱ ᱛᱮᱛᱟᱝ ᱮᱱ, ᱢᱤᱫ ᱫᱤᱱ ᱨᱮ ᱥᱟᱛᱴᱤ ᱡᱟᱭᱜᱟ ᱨᱤᱧ ᱠᱞᱟᱥ ᱮᱫ ᱠᱚ ᱛᱟᱦᱮᱸᱫ, ᱛᱟᱵᱮᱱ ᱤᱧ ᱯᱚᱴᱚᱢ ᱠᱟᱜᱼᱟ, ᱜᱟᱰᱟ ᱫᱟᱜ ᱤᱧ ᱧᱩᱭᱟ ᱟᱨᱤᱧ ᱪᱟᱞᱟᱜᱼᱟ᱾ ᱪᱮᱫ ᱠᱷᱟᱹᱛᱤᱨ ᱜᱟᱰᱟ ᱫᱟᱜ ᱤᱧ ᱧᱩᱭᱟ? ᱚᱲᱟᱜ ᱤᱧ ᱪᱟᱞᱟᱣ ᱞᱮᱱᱠᱷᱟᱱ ᱤᱧ ᱫᱟᱫᱟ ᱤᱧ ᱞᱟᱹᱭᱟ, "ᱩᱡᱟᱹᱲ ᱠᱮᱫ ᱜᱮ ᱫᱟᱠᱟ ᱡᱚᱢ, ᱛᱤᱨᱮᱢ ᱫᱟᱬᱟᱱ ᱠᱟᱱᱟ ᱫᱟᱠᱟ ᱡᱚᱢ?" ᱛᱚ ᱚᱱᱠᱟ ᱱᱚᱝᱠᱟ ᱠᱟᱛᱮ ᱞᱮ ᱥᱟᱨᱟᱣ, ᱚᱱᱟ ᱪᱤᱠᱟᱹ ᱱᱤᱛᱚᱜ ᱫᱚ, ᱱᱮᱛᱟᱨ ᱫᱚ ᱡᱟᱦᱟᱸ ᱨᱮᱜᱮ ᱤᱭᱩᱴᱩᱵᱽ ᱠᱚᱯᱮ ᱧᱮᱞ ᱜᱮᱭᱟ, ᱟᱹᱞᱤᱧ ᱫᱚ ᱪᱮᱞᱮᱧᱡᱽ ᱞᱤᱧ ᱨᱚᱲᱟ, ᱠᱟᱨᱚᱱ ᱜᱤᱫᱽᱨᱟᱹ ᱠᱷᱚᱱ ᱞᱤᱧ ᱯᱷᱮᱥ ᱟᱠᱟᱫᱼᱟ᱾ ᱠᱚᱥᱴᱚ ᱪᱮᱫ ᱠᱟᱱᱟ, ᱚᱞᱪᱤᱠᱤ ᱪᱮᱫ ᱠᱟᱱᱟ, ᱚᱞᱪᱤᱠᱤ ᱠᱷᱚᱱ ᱟᱨ ᱥᱟᱠᱥᱮᱥ ᱪᱮᱫ ᱠᱟᱱᱟ, ᱚᱱᱟ ᱞᱤᱧ ᱴᱷᱤᱠᱟᱹ ᱟᱠᱟᱫᱼᱟ᱾ ᱚᱱᱟ ᱪᱤᱠᱟᱹ ᱟᱞᱚᱯᱮ ᱯᱟᱹᱪᱷᱟᱹ ᱠᱚᱜᱼᱟ, ᱠᱷᱩᱵᱟᱹᱭ ᱟᱹᱠᱤᱞᱚᱜ ᱯᱮ, ᱥᱚᱠᱛᱚ ᱚᱞᱚᱜ ᱯᱮ, ᱦᱮᱸ ᱪᱮ? ᱥᱚᱠᱛᱚ ᱚᱞᱚᱜ ᱯᱮ, ᱥᱚᱠᱛᱚ ᱟᱹᱠᱤᱞᱚᱜ ᱯᱮ᱾ ᱟᱹᱠᱤᱞ ᱜᱮ ᱩᱭᱦᱟᱹᱨ ᱠᱟᱜ ᱯᱮ ᱡᱮ ᱱᱚᱣᱟ ᱛᱮᱜᱮ ᱚᱞ ᱠᱟᱛᱮ ᱤᱧ ᱢᱟᱨᱟᱝ ᱦᱚᱲᱚᱜᱼᱟ᱾ ᱡᱟᱦᱟᱸᱭ ᱩᱭᱦᱟᱹᱨ ᱠᱮᱜᱼᱟ ᱱᱚᱣᱟ ᱛᱮ ᱚᱞ ᱠᱟᱛᱮ ᱤᱧ ᱫᱚ ᱢᱟᱨᱟᱝ ᱦᱚᱲ ᱞᱟᱹᱜᱤᱫ ᱤᱧ ᱚᱞᱟ, ᱚᱱᱟ ᱩᱭᱦᱟᱹᱨ ᱡᱟᱦᱟᱸᱭ ᱚᱞᱚᱜᱼᱟ ᱩᱱᱤ ᱫᱚ ᱥᱟᱨᱛᱷᱚᱯᱚᱨᱚ ᱠᱟᱱᱟ, ᱥᱟᱨᱛᱷᱚᱯᱚᱨᱚ ᱠᱟᱱᱟ᱾ ᱠᱟᱨᱚᱱ ᱪᱟᱹᱠᱨᱤ ᱞᱟᱹᱜᱤᱫ ᱥᱩᱢᱩᱝ ᱡᱟᱦᱟᱸᱭ ᱚᱞᱚᱜᱼᱟ ᱩᱱᱤᱭᱟᱜ ᱫᱚ ᱫᱤᱢᱟᱜᱽ ᱨᱮᱫᱚ ᱵᱟᱭ ᱵᱚᱞᱚᱱᱟ, ᱠᱮᱵᱚᱞ ᱥᱟᱨᱴᱤᱯᱷᱤᱠᱮᱴ ᱫᱚ ᱛᱟᱦᱮᱱᱟ, ᱵᱟᱠᱥᱟ ᱨᱮ ᱛᱟᱦᱮᱱᱟ᱾ ᱟᱨ ᱡᱟᱦᱟᱸᱭ ᱱᱚᱞᱮᱡᱽ ᱞᱟᱹᱜᱤᱫ ᱚᱞᱚᱜᱼᱟ ᱩᱱᱤ ᱫᱚ ᱟᱨ ᱢᱤᱫ ᱦᱚᱲᱮ ᱞᱟᱹᱭ ᱫᱟᱲᱮᱭᱟᱜᱼᱟ, ᱯᱨᱚᱪᱟᱨ ᱯᱟᱥᱱᱟᱣ ᱫᱟᱲᱮᱭᱟᱜᱼᱟᱭ, ᱦᱚᱲ ᱠᱚ ᱯᱨᱚᱪᱟᱨ ᱯᱟᱥᱱᱟᱣ ᱞᱮᱠᱷᱟᱱ ᱦᱚᱲ ᱠᱚ ᱴᱷᱤᱠᱟᱹᱭᱟ ᱡᱮ ᱵᱟᱝᱟ ᱫᱤᱯᱚᱠ ᱜᱚᱢᱠᱮ ᱛᱤᱠᱤᱱᱟᱜ ᱡᱟᱦᱟᱸ ᱡᱟᱦᱟᱸ ᱥᱳᱥᱟᱞ ᱱᱚᱞᱮᱡᱽ ᱛᱟᱹᱠᱤᱱ ᱢᱮᱱᱟᱜᱼᱟ, ᱟᱹᱰᱤ ᱜᱟᱱ ᱠᱟᱛᱷᱟ ᱠᱤᱱ ᱵᱟᱲᱟᱭᱟ᱾ ᱥᱟᱶᱛᱟ ᱠᱟᱛᱷᱟ ᱡᱟᱦᱟᱸᱭ ᱠᱩᱞᱤ ᱠᱤᱱ ᱞᱟᱹᱭ ᱫᱟᱲᱮᱭᱟᱜ ᱠᱤᱱ, ᱵᱷᱟᱸᱰᱟᱱ ᱠᱟᱛᱷᱟ, ᱵᱟᱯᱞᱟ ᱠᱟᱛᱷᱟ, ᱦᱩᱭᱮᱱ ᱵᱚᱸᱜᱟ ᱵᱩᱨᱩ ᱠᱟᱛᱷᱟ, ᱡᱟᱦᱮᱨ ᱜᱟᱲ ᱠᱟᱛᱷᱟ, ᱦᱩᱭᱮᱱ ᱵᱤᱪᱟᱹᱨ ᱠᱟᱛᱷᱟ, ᱡᱟᱦᱟᱸ ᱜᱮᱵᱤᱱ ᱠᱩᱞᱤ ᱠᱤᱱ ᱞᱟᱹᱭ ᱫᱟᱲᱮᱭᱟᱜᱼᱟ᱾ ᱠᱟᱨᱚᱱ ᱩᱱᱠᱤᱱ ᱫᱚ ᱪᱟᱹᱠᱨᱤ ᱞᱟᱹᱜᱤᱫ ᱵᱟᱹᱠᱤᱱ ᱚᱞ ᱞᱮᱜᱼᱟ, ᱩᱱᱠᱤᱱ ᱫᱚ ᱱᱚᱞᱮᱡᱽ ᱞᱟᱹᱜᱤᱫ ᱠᱤᱱ ᱚᱞ ᱞᱮᱜᱼᱟ᱾ ᱛᱟᱭᱚᱢ ᱡᱚᱛᱚ ᱦᱚᱲ ᱠᱚ ᱢᱟᱱᱟᱣ ᱵᱟᱛᱟᱣ ᱠᱤᱱᱟ᱾ ᱩᱭᱦᱟᱹᱨ ᱟᱯᱮ ᱛᱟᱵᱚᱱ᱾ ᱛᱚ ᱚᱱᱟ ᱞᱮᱠᱟᱱ ᱠᱟᱛᱷᱟ ᱜᱮ ᱤᱧ ᱫᱚ ᱱᱤᱛᱚᱜ ᱫᱚ, ᱦᱳᱭ, ᱤᱧ ᱫᱚ ᱧᱩᱛᱩᱢ ᱫᱚ ᱤᱧᱟᱹᱜ ᱥᱩᱱᱫᱚᱨ ᱢᱳᱦᱚᱱ ᱦᱮᱢᱵᱨᱚᱢ, ᱟᱥᱮᱠᱟ ᱨᱮ ᱥᱳᱥᱟᱞ ᱵᱳᱨᱰ ᱥᱮᱠᱨᱮᱴᱟᱨᱤ ᱠᱟᱹᱱᱟᱹᱧ᱾ ᱱᱤᱛᱚᱜ ᱫᱚ ᱟᱯᱮ ᱵᱷᱟᱭᱤᱥ ᱵᱳᱨᱰ ᱞᱮᱠᱟᱛᱮᱧ ᱦᱮᱡ ᱟᱠᱟᱱᱟ᱾ ᱱᱚᱣᱟ ᱵᱨᱟᱧᱪ ᱡᱟᱦᱟᱸ ᱯᱮ ᱵᱮᱨᱮᱫ ᱟᱠᱟᱫ ᱫᱚ, ᱵᱨᱟᱧᱪ ᱟᱥᱮᱠᱟ, ᱱᱚᱣᱟ ᱵᱨᱟᱧᱪ ᱟᱥᱮᱠᱟ ᱵᱮᱨᱮᱫ ᱟᱠᱟᱫ ᱫᱚ, ᱱᱚᱣᱟ ᱫᱚ ᱟᱹᱞᱤᱧ ᱜᱮ ᱦᱮᱡ ᱠᱟᱛᱮ ᱞᱤᱧ ᱵᱮᱨᱮᱫ ᱦᱚᱴᱚ ᱟᱠᱟᱫᱼᱟ ᱱᱩᱠᱤᱱ ᱪᱮᱭᱟᱨᱢᱮᱱ ᱜᱚᱢᱠᱮ ᱛᱟᱹᱠᱤᱱ ᱥᱟᱞᱟᱜ᱾ ᱟᱫᱚ ᱟᱹᱞᱤᱧ ᱫᱚ ᱱᱤᱱᱟᱹᱜ ᱜᱮᱞᱤᱧ ᱞᱟᱹᱭ ᱟᱯᱮ ᱠᱟᱱᱟ, ᱪᱮᱭᱟᱨᱢᱮᱱ ᱜᱚᱢᱠᱮ ᱛᱟᱹᱠᱤᱱ ᱞᱟᱹᱭ ᱟᱸᱡᱚᱢ ᱟᱯᱮᱭᱟ ᱢᱤᱫ ᱵᱟᱨ ᱠᱟᱛᱷᱟ᱾ ᱢᱟᱥᱮ ᱞᱟᱹᱭ ᱯᱮ᱾ ᱥᱟᱨ, ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ᱾ ᱢᱟᱲᱟᱝ ᱛᱮ ᱱᱚᱣᱟ ᱜᱤᱧ ᱢᱮᱱ ᱛᱟᱵᱚᱱᱟ, ᱟᱹᱰᱤᱜᱟᱱ ᱟᱵᱚᱱᱟᱜ ᱱᱩᱠᱤᱱ ᱜᱚᱢᱠᱮ ᱛᱟᱹᱠᱤᱱ ᱠᱤᱱ ᱞᱟᱹᱭ ᱠᱮᱜᱼᱟ᱾ ᱟᱹᱞᱤᱧ ᱫᱚ ᱱᱚᱣᱟ ᱞᱤᱧ ᱢᱮᱱᱟ, ᱟᱯᱮ ᱡᱚᱠᱷᱚᱱ ᱯᱮ ᱦᱤᱡᱩᱜ ᱠᱟᱱᱟ ᱯᱮ, ᱥᱮᱱᱚᱜ ᱠᱟᱱᱟ ᱯᱮ, ᱪᱮᱫᱚᱜ ᱠᱟᱱᱟ ᱯᱮ, ᱩᱱ ᱵᱮᱲᱟ ᱨᱮ ᱟᱹᱰᱤ ᱞᱮᱠᱟᱱ ᱠᱟᱛᱷᱟ ᱡᱚᱠᱷᱚᱱ ᱢᱟᱲᱟᱝ ᱠᱚ ᱢᱮᱛᱟ ᱯᱮ ᱠᱟᱱᱟ, ᱚᱞᱪᱤᱠᱤ ᱛᱮ ᱪᱮᱫ ᱠᱟᱛᱮ ᱟᱯᱮ ᱪᱮᱫ ᱯᱮ ᱧᱟᱢᱟ? ᱢᱤᱫᱴᱤᱡ ᱡᱤᱱᱤᱥ ᱱᱚᱰᱮ ᱵᱟᱲᱟᱭ ᱯᱮ, ᱤᱨᱟᱹᱞ ᱫᱷᱟᱯ ᱨᱮ ᱟᱵᱚ ᱥᱚᱨᱠᱟᱨ ᱴᱷᱮᱱ ᱡᱟᱭᱜᱟ ᱧᱟᱢᱚᱜ ᱠᱟᱱᱟ᱾ ᱨᱟᱡᱽᱡᱚ ᱥᱚᱵᱷᱟ, ᱞᱳᱠ ᱥᱚᱵᱷᱟ, ᱵᱤᱫᱷᱟᱱ ᱥᱚᱵᱷᱟ, ᱡᱚᱛᱚ ᱥᱚᱵᱷᱟ ᱨᱮ ᱡᱟᱭᱜᱟ ᱧᱟᱢᱚᱜ ᱠᱟᱱᱟ᱾ ᱚᱱᱟ ᱥᱟᱶ ᱥᱟᱶᱛᱮ ᱟᱵᱚ ᱪᱮᱫ ᱢᱟᱥᱮ, ᱟᱵᱚ ᱱᱟᱦᱟᱜ ᱟᱵᱚ ᱚᱧᱪᱚᱞ ᱨᱮ, ᱟᱵᱚ ᱞᱳᱠᱟᱞ ᱥᱠᱩᱞ ᱨᱮ ᱡᱟᱦᱟᱸ ᱠᱚᱨᱮ ᱱᱟᱜ ᱥᱟᱱᱛᱟᱲ ᱦᱚᱲ ᱜᱮ ᱢᱮᱱᱟᱜ ᱠᱟᱜ ᱠᱚᱣᱟ, ᱚᱱᱟ ᱠᱚᱨᱮ ᱢᱟᱥᱴᱟᱨ ᱠᱚ ᱵᱟᱭ ᱞᱟᱜᱟᱜ ᱠᱚᱣᱟ, ᱢᱟᱪᱮᱫ ᱠᱚ ᱵᱟᱭ ᱞᱟᱜᱟᱜ ᱠᱚᱣᱟ᱾ ᱚᱱᱟ ᱥᱟᱹᱨᱤ ᱠᱟᱛᱷᱟ ᱠᱟᱱᱟ᱾ ᱮᱱᱠᱷᱟᱱ ᱱᱚᱰᱮ ᱜᱮᱵᱚᱱ ᱞᱟᱹᱭᱟ, ᱵᱟᱲᱟᱭᱟᱵᱚᱱ ᱡᱮ ᱟᱵᱚᱣᱟᱜ ᱛᱮ ᱚᱞ ᱞᱮᱠᱷᱟᱱ ᱥᱟᱹᱨᱤ ᱪᱮᱫ ᱠᱷᱟᱹᱞᱤ ᱠᱟᱱᱟ᱾ ᱟᱫᱚ ᱱᱚᱣᱟ ᱫᱚ ᱱᱚᱣᱟ ᱜᱮ, ᱟᱯᱮ ᱩᱭᱦᱟᱹᱨ ᱠᱟᱜ ᱯᱮ, ᱪᱷᱩᱴᱟᱹᱣ ᱠᱚᱜ ᱯᱮ ᱱᱚᱝᱠᱟ ᱟᱹᱞᱤᱧ ᱞᱮᱠᱟᱜᱮ, ᱡᱮ ᱱᱚᱣᱟ ᱞᱤᱧ ᱢᱮᱱᱟ, ᱜᱩᱨᱩ ᱜᱚᱢᱠᱮ ᱛᱤᱠᱤᱱ ᱱᱟᱜ ᱡᱚᱛᱚ ᱠᱟᱛᱷᱟ ᱯᱮ ᱵᱟᱲᱟᱭᱟ, ᱛᱤᱠᱤᱱ ᱜᱩᱨᱩ ᱜᱚᱢᱠᱮ ᱛᱤᱠᱤᱱᱟᱜ ᱯᱟᱹᱨᱥᱤ ᱛᱮᱵᱮ ᱪᱮᱫᱚᱜ ᱠᱟᱱᱟ, ᱚᱞᱚᱜ ᱠᱟᱱᱟ ᱵᱚᱱ, ᱛᱚ ᱩᱱᱠᱤᱱ ᱱᱚᱝᱠᱟ ᱫᱟᱬᱟᱱ ᱡᱚᱠᱷᱟ, ᱪᱷᱟᱨᱟ ᱯᱟᱥᱱᱟ ᱡᱚᱠᱷᱟ, ᱩᱱᱠᱤᱱ ᱫᱚ ᱯᱟᱜᱽᱞᱟ ᱠᱚ ᱢᱮᱛᱟᱜ ᱠᱤᱱ ᱛᱟᱦᱮᱸᱫ᱾ ᱯᱟᱜᱽᱞᱟ ᱡᱚᱠᱷᱚᱱ ᱠᱚ ᱢᱮᱛᱟᱜ ᱠᱤᱱ ᱛᱟᱦᱮᱸᱫ, ᱱᱤᱛᱚᱜ ᱟᱹᱠᱤᱱᱟᱜ ᱱᱚᱝᱠᱟᱱ ᱫᱟᱨᱮ ᱟᱠᱟᱱᱟ, ᱱᱚᱝᱠᱟᱱ ᱡᱚ ᱵᱤᱞᱤ ᱟᱠᱟᱱᱟ, ᱡᱚᱛᱚ ᱦᱚᱲ ᱠᱚ ᱴᱷᱤᱠᱟᱹᱭᱟ ᱚᱠᱟ ᱞᱮᱠᱟᱱ ᱡᱚ ᱵᱤᱞᱤ ᱟᱠᱟᱱᱟ᱾ ᱟᱨ ᱡᱚᱢ ᱞᱟᱹᱜᱤᱫ ᱚᱠᱚᱭ ᱠᱚ ᱠᱚ ᱟᱥᱚᱜ ᱠᱟᱱᱟ ᱥᱮ ᱵᱟᱠᱚ ᱟᱥᱚᱜ ᱠᱟᱱᱟ, ᱡᱚᱛᱚ ᱦᱚᱲ ᱠᱚ ᱴᱷᱤᱠᱟᱹᱭᱮᱫᱼᱟ᱾ ᱟᱨ ᱚᱱᱟ ᱦᱤᱡᱩᱜ ᱠᱟᱱ ᱫᱤᱱ ᱨᱮᱫᱚ ᱟᱵᱚ ᱦᱚᱲ ᱠᱚᱫᱚ, ᱟᱵᱚᱨᱮᱱ ᱥᱟᱱᱛᱟᱲ ᱠᱚ ᱠᱷᱚᱱᱟᱜ ᱠᱚ ᱛᱟᱭᱚᱢᱚᱜᱼᱟ᱾ ᱚᱱᱟ ᱠᱷᱟᱹᱛᱤᱨ ᱟᱵᱚᱨᱮᱱ ᱠᱚ ᱱᱚᱣᱟ ᱛᱟᱠ ᱨᱮ ᱟᱹᱰᱤ ᱵᱟᱹᱲᱛᱤ ᱛᱮ ᱵᱟᱹᱲᱛᱤ ᱢᱟᱲᱟᱝ ᱥᱮᱫ ᱪᱟᱞᱟᱜ ᱯᱮ᱾ ᱱᱤᱛᱚᱜ ᱫᱚ ᱱᱚᱣᱟ ᱠᱚ ᱢᱮᱛᱟ ᱵᱚᱱᱟ, ᱱᱚᱣᱟ ᱜᱮᱵᱚᱱ ᱥᱟᱦᱟᱣᱟ ᱡᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱡᱚᱠᱷᱚᱱ ᱯᱟᱜᱽᱞᱟ ᱠᱚ ᱢᱮᱛᱟᱜ ᱠᱤᱱ ᱛᱟᱦᱮᱸᱫ, ᱚᱱᱠᱟ ᱠᱚ ᱢᱮᱛᱟᱜ ᱠᱤᱱ ᱛᱟᱦᱮᱸᱫ, ᱟᱵᱚ ᱚᱱᱠᱟ ᱠᱚ ᱢᱮᱱ ᱦᱚᱪᱚᱜᱼᱟ, ᱪᱮᱫ ᱦᱚᱸ ᱵᱟᱝ ᱠᱟᱱᱟ, ᱥᱟᱦᱟᱣ ᱫᱟᱲᱮ ᱞᱮᱠᱷᱟᱱ ᱢᱟᱨᱟᱝ ᱫᱟᱲᱮ᱾ ᱡᱩᱫᱤ ᱵᱟᱝ ᱵᱚᱱ ᱥᱟᱦᱟᱣᱟ, ᱟᱹᱲᱤᱥᱚᱜᱼᱟ ᱵᱚᱱ, ᱮᱱᱠᱷᱟᱱ ᱫᱚ ᱱᱟᱦᱟᱜ ᱚᱠᱟ ᱯᱟᱥᱴᱟ ᱥᱮᱫ ᱠᱷᱚᱱ ᱟᱵᱚᱣᱟᱜ ᱡᱤᱵᱚᱱ ᱫᱚ ᱵᱟᱭ ᱵᱮᱱᱟᱣᱟ ᱟᱨ ᱡᱤᱣᱤ ᱫᱚ ᱵᱟᱝ ᱵᱚᱱ ᱢᱟᱲᱟᱝ ᱥᱮᱫ ᱵᱟᱵᱚᱱ ᱤᱫᱤ ᱫᱟᱲᱮᱭᱟᱜᱼᱟ᱾ ᱟᱫᱚ ᱱᱚᱣᱟ ᱜᱮ ᱩᱭᱦᱟᱹᱨ ᱯᱮ ᱛᱟᱵᱚᱱ ᱡᱮ ᱪᱷᱩᱴᱟᱹᱣ ᱟᱠᱟᱱᱟᱞᱮ, ᱪᱷᱩᱴᱟᱹᱣ ᱠᱚᱜᱼᱟ ᱞᱮ᱾ ᱟᱯᱮ ᱡᱟᱦᱟᱸ ᱯᱮ ᱪᱷᱩᱴᱟᱹᱣ ᱟᱠᱟᱱᱟ, ᱚᱱᱟ ᱛᱟᱢ ᱦᱤᱡᱩᱜ ᱠᱟᱱ ᱫᱤᱱ ᱨᱮ ᱨᱟᱵᱟᱝ ᱠᱮᱯ ᱵᱤᱱᱤᱰ ᱨᱮᱫᱚ ᱡᱮᱢᱚᱱ ᱢᱤᱫ ᱦᱚᱲ ᱜᱮ ᱟᱨ 10 ᱜᱚᱴᱟᱝ ᱜᱟᱱ ᱠᱟᱛᱮ ᱪᱮᱫ ᱞᱮᱠᱟ ᱛᱮᱯᱮ ᱥᱟᱢᱴᱟᱣ ᱠᱚᱣᱟ, ᱪᱮᱫ ᱞᱮᱠᱟᱛᱮ ᱱᱟᱯᱟᱭ ᱱᱟᱯᱟᱭ ᱯᱮ ᱵᱩᱡᱷᱟᱹᱣ ᱠᱚᱣᱟ, ᱱᱟᱯᱟᱭ ᱱᱟᱯᱟᱭ ᱯᱮ ᱥᱚᱢᱡᱷᱟᱹᱣ ᱠᱚᱣᱟ᱾ ᱱᱚᱣᱟ ᱱᱤᱛᱚᱜᱟᱜ ᱛᱟᱠ ᱡᱟᱦᱟᱸ ᱞᱮᱠᱟ ᱧᱟᱢᱚᱜ ᱠᱟᱱᱟ, ᱦᱤᱡᱩᱜ ᱠᱟᱱ ᱫᱤᱱ ᱨᱮᱫᱚ ᱱᱟᱦᱟᱜ ᱡᱚᱠᱷᱚᱱ ᱥᱚᱨᱠᱟᱨ ᱢᱮᱥᱟᱜᱼᱟ ᱱᱟᱦᱟᱜ, ᱩᱱ ᱵᱮᱲᱟ ᱨᱮᱫᱚ ᱱᱟᱦᱟᱜ ᱱᱚᱝᱠᱟᱱ ᱛᱟᱠ ᱫᱚ ᱵᱟᱭ ᱧᱟᱢᱚᱜᱼᱟ᱾ ᱚᱱᱟ ᱤᱫᱤ ᱠᱟᱛᱮ ᱟᱯᱮ ᱱᱚᱣᱟ ᱛᱟᱠ ᱨᱮ, ᱱᱚᱣᱟ ᱚᱠᱛᱚ ᱨᱮᱜᱮ ᱡᱚᱛᱚ ᱟᱵᱚᱨᱮᱱ ᱠᱚ ᱟᱹᱰᱤ ᱢᱟᱲᱟᱝ ᱛᱮ ᱢᱟᱲᱟᱝ ᱦᱤᱡᱩᱜ ᱯᱮ᱾ ᱟᱨ ᱟᱹᱰᱤ ᱵᱟᱹᱲᱛᱤ ᱱᱟᱦᱟᱜ ᱥᱚᱢᱚᱭ ᱵᱟᱹᱞᱤᱧ ᱤᱫᱤᱭᱟ, ᱟᱹᱰᱤ ᱜᱟᱱ ᱫᱟᱬᱟᱱ ᱢᱮᱱᱟᱜᱼᱟ᱾ ᱛᱮᱦᱮᱧ ᱫᱚ ᱢᱩᱪᱟᱹᱫ ᱫᱤᱱ ᱠᱟᱱᱟ, ᱢᱩᱪᱟᱹᱫ ᱫᱤᱱ ᱱᱟᱦᱟᱜ ᱚᱠᱟ ᱨᱮ ᱫᱩᱲᱩᱵ ᱦᱩᱭᱩᱜᱼᱟ ᱱᱟᱦᱟᱜ ᱟᱵᱚ ᱱᱚᱰᱮ ᱪᱟᱸᱜᱟ ᱥᱮᱢᱞᱮᱫ ᱡᱟᱡᱽᱯᱩᱨ ᱜᱚᱢᱠᱮ ᱛᱟᱹᱠᱤᱱ ᱦᱚᱸ ᱢᱮᱱᱟᱜ ᱠᱤᱱᱟ, ᱚᱠᱟ ᱨᱮ ᱫᱩᱲᱩᱵ ᱟᱞᱮ ᱱᱟᱦᱟᱜ ᱟᱯᱮ ᱠᱚ ᱦᱟᱱᱛᱮ ᱟᱯᱮ ᱠᱚᱢᱟ ᱱᱟᱦᱟᱜ ᱱᱚᱰᱮ ᱠᱚ ᱫᱩᱲᱩᱵ ᱮᱱᱟ, ᱟᱨ ᱢᱤᱫᱴᱟᱝ ᱚᱱᱠᱟ ᱥᱮᱱᱴᱟᱨ ᱠᱷᱚᱱᱟᱜ ᱠᱚ ᱫᱩᱲᱩᱵ ᱦᱚᱪᱚ ᱞᱮᱱᱟ, ᱚᱱᱠᱟᱱᱟᱜ ᱜᱟᱯᱟᱞᱢᱟᱨᱟᱣ ᱦᱩᱭᱩᱜᱼᱟ᱾ ᱱᱚᱣᱟ ᱤᱫᱤ ᱠᱟᱛᱮ ᱪᱟᱨᱪᱟ ᱦᱩᱭᱩᱜᱼᱟ᱾ ᱢᱟ ᱤᱱᱟᱹᱜᱮ ᱢᱮᱱ ᱠᱟᱛᱮ ᱞᱤᱧ ᱢᱩᱪᱟᱹᱫᱮᱫ, ᱡᱚᱛᱚ ᱠᱚ ᱡᱚᱦᱟᱨ᱾ ᱜᱮ ᱢᱤᱫ ᱠᱟᱛᱷᱟ ᱵᱚᱱ ᱱᱟᱯᱟᱭ ᱛᱮ ᱮᱱᱛᱮ ᱞᱟᱹᱭᱟᱫ ᱯᱮᱭᱟᱞᱮ, ᱦᱮᱸᱪᱮ? ᱟᱨ ᱢᱤᱫᱴᱟᱝ ᱱᱮᱦᱚᱨ ᱛᱟᱦᱮᱱ ᱠᱟᱱᱟ ᱢᱩᱪᱟᱹᱫ ᱨᱮ, ᱟᱯᱮ ᱱᱚᱣᱟ ᱡᱟᱦᱟᱸ ᱵᱨᱟᱧᱪ ᱟᱥᱮᱠᱟ ᱢᱮᱱᱟᱜ ᱛᱟᱵᱚᱱᱟ, ᱵᱟᱵᱮᱱ ᱠᱚᱴᱟᱣ ᱟᱠᱟᱫᱟ?